ᱡᱚᱦᱟᱨ ᱜᱮ ᱜᱟᱛᱮ ᱠᱚ, ᱤᱧ ᱚᱱᱤᱞ ᱠᱩᱢᱟᱨ ᱴᱩᱰᱩ᱾ ᱤᱧᱟᱹᱜ ᱟᱨ ᱢᱤᱫᱴᱮᱱ ᱵᱟᱲᱟᱭ ᱦᱚᱪᱚ ᱯᱮ ᱜᱮ, ᱡᱮᱭᱥᱮ ᱡᱤᱢᱮᱞ ᱟᱭᱰᱤ ᱥᱤᱨᱯ ᱤᱭᱩᱴᱩᱵᱽ ᱨᱮ ᱪᱟᱦᱮ ᱮᱱᱰᱨᱚᱭᱮᱰ ᱵᱷᱟᱨᱥᱚᱱ ᱪᱟᱞᱟᱣ ᱞᱟᱹᱜᱤᱫ ᱫᱚ ᱵᱟᱝ, ᱟᱨ ᱵᱟᱫ ᱵᱟᱹᱠᱤ ᱟᱨᱚ ᱮᱠᱥᱴᱨᱟ ᱡᱮᱭᱥᱮ ᱠᱤ ᱰᱚᱠᱩᱢᱮᱱᱴ ᱟᱨ ᱠᱚ ᱞᱟᱹᱠᱛᱤ ᱦᱩᱭᱩᱜ ᱠᱟᱱᱟ᱾ ᱛᱚ ᱟᱵᱚ ᱱᱚᱣᱟ ᱡᱤᱢᱮᱞ ᱟᱭᱰᱤ ᱨᱮ ᱪᱮᱫ ᱞᱮᱠᱟᱛᱮ ᱰᱚᱠᱩᱢᱮᱱᱴ ᱵᱚᱱ ᱫᱚᱦᱚ ᱫᱟᱲᱮᱭᱟᱜᱼᱟ, ᱯᱷᱳᱴᱳ ᱠᱚᱵᱚᱱ ᱫᱚᱦᱚ ᱫᱟᱲᱮᱭᱟᱜᱼᱟ, ᱛᱟᱠᱤ ᱵᱷᱚᱵᱤᱥ ᱨᱮ ᱡᱮ ᱡᱟᱦᱟᱸ ᱞᱮᱠᱟᱛᱮ ᱯᱷᱳᱴᱳ ᱦᱚᱸᱵᱚᱱ ᱰᱤᱞᱤᱴ ᱮᱱ ᱛᱟᱵᱚ, ᱛᱚ ᱟᱵᱚ ᱱᱚᱣᱟ ᱡᱤᱢᱮᱞ ᱠᱷᱚᱱ ᱪᱮᱫ ᱞᱮᱠᱟᱛᱮ ᱰᱟᱣᱩᱱᱞᱳᱰ ᱵᱚᱱ ᱫᱟᱲᱮᱭᱟᱜᱼᱟ᱾ ᱟᱨ ᱩᱥᱠᱮ ᱥᱟᱛ ᱥᱟᱛ ᱡᱩᱫᱤ ᱟᱢᱟᱜ ᱰᱚᱠᱩᱢᱮᱱᱴ ᱵᱟᱦᱨᱮ ᱨᱮ ᱢᱮᱱᱟᱢᱟ, ᱰᱚᱠᱩᱢᱮᱱᱴ ᱵᱟᱹᱱᱩᱜ ᱛᱟᱢᱟ, ᱟᱨ ᱡᱩᱫᱤ ᱟᱢ ᱡᱤᱢᱮᱞ ᱨᱮ ᱰᱚᱠᱩᱢᱮᱱᱴ ᱟᱯᱞᱳᱰ ᱠᱟᱛᱮᱢ ᱫᱚᱦᱚ ᱟᱠᱟᱫᱟ, ᱛᱚ ᱟᱢ ᱚᱸᱰᱮ ᱠᱷᱚᱱ ᱚᱴᱳᱢᱮᱴᱤᱠ ᱰᱟᱣᱩᱱᱞᱳᱰ ᱫᱟᱲᱮᱭᱟᱜᱼᱟᱢ, ᱟᱢ ᱚᱸᱰᱮ ᱠᱳᱭ ᱯᱟᱨᱮᱥᱟᱱᱤ ᱵᱟᱝ ᱦᱩᱭᱩᱜᱼᱟ᱾ ᱢᱟ ᱛᱚᱵᱮ ᱠᱷᱟᱱ ᱛᱮᱦᱮᱧ, ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱮᱛᱚᱦᱚᱵ ᱮᱫᱟ᱾ ᱤᱧ ᱫᱚ ᱜᱩᱜᱚᱞ ᱪᱟᱦᱮ ᱠᱨᱳᱢ ᱨᱤᱧ ᱪᱟᱞᱟᱜᱼᱟ, ᱤᱧ ᱫᱚ ᱠᱨᱳᱢ ᱨᱤᱧ ᱪᱟᱞᱟᱜᱼᱟ, ᱠᱨᱳᱢ ᱨᱤᱧ ᱠᱞᱤᱠ ᱮᱫᱟ, ᱚᱸᱰᱮᱧ ᱚᱞᱟ ᱡᱤᱢᱮᱞ᱾ ᱡᱤᱢᱮᱞ ᱚᱞ ᱠᱟᱛᱮ ᱤᱧ ᱥᱟᱨᱪ ᱠᱤ ᱠᱨᱤᱭᱮᱴ ᱮ ᱡᱤᱢᱮᱞ ᱮᱠᱟᱣᱩᱱᱴ, ᱚᱱᱟᱨᱤᱧ ᱠᱞᱤᱠ ᱠᱟᱛᱮ ᱱᱚᱣᱟ ᱴᱷᱮᱱ ᱟᱨᱟᱜ ᱜᱮ ᱚᱞ ᱟᱠᱟᱱᱟ ᱠᱨᱤᱭᱮᱴ ᱮᱠᱟᱣᱩᱱᱴ, ᱚᱸᱰᱮᱧ ᱠᱞᱤᱠ ᱠᱮᱫᱟ᱾ ᱠᱞᱤᱠ ᱞᱮᱠᱷᱟᱡ ᱜᱮ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ᱾ ᱪᱮᱠ ᱤᱱᱯᱷᱚᱨᱢᱮᱥᱚᱱ, ᱥᱴᱟᱨᱴᱤᱝ ᱨᱮ ᱛᱷᱚᱲᱟ ᱜᱟᱱ ᱤᱱᱯᱷᱚᱨᱢᱮᱥᱚᱱ ᱜᱩᱜᱚᱞ ᱨᱮ ᱯᱩᱨᱟᱹ ᱥᱟᱨᱪ ᱠᱟᱛᱮ ᱱᱚᱰᱮ ᱞᱟᱲᱟᱜ ᱠᱟᱱᱟ᱾ ᱚᱸᱰᱮ ᱚᱞ ᱟᱠᱟᱫᱟ ᱞᱟᱛᱟᱨ ᱨᱮ ᱠᱨᱤᱭᱮᱴ ᱮᱠᱟᱣᱩᱱᱴ ᱞᱮᱸᱜᱟ ᱟᱲᱮ, ᱛᱚ ᱚᱱᱟ ᱠᱨᱤᱭᱮᱴ ᱮᱠᱟᱣᱩᱱᱴ ᱨᱮᱜᱮᱧ ᱠᱞᱤᱠᱟ᱾ ᱚᱸᱰᱮ ᱠᱞᱤᱠ ᱞᱮᱠᱷᱟᱡ ᱜᱮ ᱚᱞᱚᱜ ᱠᱟᱱᱟ ᱯᱷᱚᱨ ᱢᱟᱭ ᱥᱮᱞᱯᱷ, ᱟᱨ ᱢᱤᱫᱴᱮᱡ ᱚᱞ ᱢᱟ ᱴᱩ ᱢᱮᱱᱮᱡᱽᱢᱮᱱᱴ ᱢᱟᱭ ᱵᱤᱡᱽᱱᱮᱥ᱾ ᱛᱚ ᱯᱷᱚᱨ ᱢᱟᱭ ᱥᱮᱞᱯᱷ ᱨᱮᱜᱮᱧ ᱠᱞᱤᱠᱟ, ᱛᱟᱠᱤ ᱟᱯᱱᱟᱨ ᱯᱟᱨᱥᱚᱱᱟᱞ ᱟᱭᱰᱤ ᱵᱮᱱᱟᱜ ᱠᱟᱱᱟ ᱱᱚᱰᱮ᱾ ᱛᱚ ᱚᱸᱰᱮᱧ ᱠᱞᱤᱠ ᱮᱫᱟ ᱯᱷᱚᱨ ᱢᱟᱭ ᱥᱮᱞᱯᱷ ᱨᱮ᱾ ᱚᱸᱰᱮ ᱠᱞᱤᱠ ᱞᱮᱠᱷᱟᱡ ᱚᱱᱠᱟ ᱚᱯᱥᱟᱱ ᱦᱤᱡᱩᱜᱼᱟ, ᱯᱷᱟᱥᱴ ᱱᱮᱢ ᱟᱨ ᱞᱟᱥᱴ ᱱᱮᱢ᱾ ᱛᱚ ᱯᱷᱟᱥᱴ ᱱᱮᱢ ᱨᱮ ᱤᱧᱟᱹᱜ ᱧᱩᱛᱩᱢᱤᱧ ᱚᱞᱟ ᱟᱨ ᱞᱟᱥᱴ ᱱᱮᱢ ᱫᱚ ᱴᱟᱭᱴᱟᱞ᱾ ᱚᱸᱰᱮ ᱚᱞ ᱠᱟᱛᱮ ᱱᱮᱠᱥᱴ ᱵᱚᱴᱚᱢ ᱨᱮᱧ ᱠᱞᱤᱠ ᱠᱟᱜᱼᱟ᱾ ᱱᱮᱠᱥᱴ ᱵᱚᱴᱚᱢ ᱨᱮ ᱠᱞᱤᱠ ᱞᱮᱠᱷᱟᱡ ᱜᱮ ᱱᱚᱰᱮ ᱠᱩᱪ ᱯᱨᱚᱥᱮᱥ ᱞᱟᱜᱟᱜ ᱠᱟᱱᱟ᱾ ᱱᱚᱣᱟ ᱰᱮᱴ, ᱢᱟᱱᱛᱷ, ᱤᱭᱟᱨ ᱥᱟᱱᱟᱢ ᱥᱤᱞᱮᱠᱴ ᱟᱹᱧ᱾ ᱥᱚᱵᱥᱮ ᱯᱮᱦᱞᱮ ᱰᱮᱴ ᱤᱧ ᱮᱱᱴᱟᱨᱟ, ᱰᱮᱴ ᱨᱮ ᱪᱮᱫ ᱛᱟᱹᱨᱤᱠᱷ ᱨᱮᱧ ᱡᱚᱱᱢᱚ ᱟᱠᱟᱱᱟ᱾ ᱩᱥᱠᱮ ᱵᱟᱫ ᱢᱟᱱᱛᱷ, ᱢᱟᱱᱛᱷ ᱨᱮ ᱱᱚᱰᱮ ᱪᱮᱫ ᱢᱟᱱᱛᱷ ᱠᱟᱱᱟ, ᱢᱟᱱᱛᱷ ᱥᱤᱞᱮᱠᱴᱟ᱾ ᱩᱥᱠᱮ ᱤᱭᱟᱨ, ᱤᱭᱟᱨ ᱤᱧ ᱥᱤᱞᱮᱠᱴᱟ᱾ ᱤᱭᱟᱨ ᱥᱤᱞᱮᱠᱴ ᱠᱟᱛᱮ ᱞᱟᱛᱟᱨ ᱨᱮ ᱢᱮᱱᱟᱜᱼᱟ ᱡᱮᱱᱰᱟᱨ᱾ ᱛᱚ ᱡᱮᱱᱰᱟᱨ ᱨᱮ ᱡᱟᱦᱟᱸ ᱡᱮᱱᱰᱟᱨ ᱠᱟᱱᱟ, ᱯᱷᱤᱢᱮᱞ, ᱛᱚ ᱤᱧ ᱫᱚ ᱢᱮᱞ, ᱩᱥᱠᱮ ᱵᱟᱫ ᱱᱮᱠᱥᱴ ᱠᱟᱜᱼᱟ᱾ ᱱᱮᱠᱥᱴ ᱵᱚᱴᱚᱱ ᱨᱮ ᱡᱮᱥᱮᱢ ᱠᱞᱤᱠᱟ ᱛᱚ ᱠᱩᱪ ᱤᱱᱴᱟᱨᱯᱷᱮᱥ ᱱᱚᱜᱼᱚ ᱱᱚᱝᱠᱟ ᱟᱯᱱᱟᱨ ᱛᱮ ᱜᱩᱜᱚᱞ ᱠᱨᱤᱭᱮᱴ ᱠᱟᱛᱮ ᱮᱢ ᱟᱠᱟᱱᱟ᱾ ᱚᱱᱟ ᱡᱩᱫᱤ ᱪᱚᱭᱮᱥ ᱮᱫ ᱠᱷᱟᱡ ᱴᱷᱤᱠ ᱜᱮᱭᱟ, ᱵᱟᱠᱷᱟᱡ ᱫᱚ ᱠᱨᱤᱭᱮᱴ ᱮᱠᱟᱣᱩᱱᱴ ᱨᱮ ᱠᱞᱤᱠ ᱢᱮ᱾ ᱠᱨᱤᱭᱮᱴ ᱮᱠᱟᱣᱩᱱᱴ ᱨᱮ ᱠᱞᱤᱠ ᱠᱟᱛᱮ ᱫᱚ ᱱᱚᱰᱮ ᱟᱯᱱᱟᱨ ᱛᱮ ᱡᱮᱱᱟᱨᱮᱴ ᱦᱩᱭᱩᱜ ᱛᱟᱢᱟ ᱤᱢᱮᱞ ᱟᱭᱰᱤ, ᱛᱟᱠᱤ ᱟᱢᱟᱜ ᱢᱚᱱ ᱠᱷᱩᱥᱤ ᱡᱟᱦᱟᱸᱴᱟᱜ ᱭᱟᱫ ᱫᱚᱦᱚᱭᱟᱢ ᱚᱱᱟᱢ ᱠᱨᱤᱭᱮᱴᱟ᱾ ᱛᱚ ᱱᱚᱰᱮ ᱠᱨᱤᱭᱮᱴ ᱮᱠᱟᱣᱩᱱᱴ ᱨᱮᱧ ᱠᱞᱤᱠ ᱠᱮᱫᱟ᱾ ᱠᱞᱤᱠ ᱠᱟᱛᱮ ᱱᱚᱰᱮ ᱟᱯᱱᱟᱨ ᱡᱟᱦᱟᱸᱴᱟᱜ ᱫᱤᱥᱟᱹ ᱫᱚᱦᱚ ᱛᱟᱢᱟ, ᱚᱱᱤᱞ ᱠᱩᱢᱟᱨ ᱴᱩᱰᱩ 91ᱧ ᱠᱞᱤᱠ ᱠᱮᱫᱟ, @gmail.com᱾ ᱩᱥᱠᱮ ᱵᱟᱫ ᱤᱧ ᱱᱮᱠᱥᱴ᱾ ᱫᱷᱮᱭᱟᱱ ᱫᱚᱦᱚᱭ ᱠᱤ ᱟᱢ ᱱᱚᱣᱟ ᱡᱤᱛᱱᱟ ᱵᱷᱤ ᱡᱤᱢᱮᱞ ᱟᱭᱰᱤᱢ ᱵᱟᱱᱟᱣᱟ ᱛᱚ ᱯᱩᱨᱟᱹ ᱥᱢᱚᱞ ᱞᱮᱴᱟᱨ ᱛᱮᱜᱮ ᱦᱩᱭᱩᱜ ᱪᱟᱹᱦᱤ᱾ ᱱᱮᱠᱥᱴ ᱨᱮᱧ ᱠᱞᱤᱠ ᱠᱮᱫᱟ᱾ ᱱᱮᱠᱥᱴ ᱨᱮᱧ ᱠᱞᱤᱠ ᱠᱮᱫ ᱠᱷᱟᱡ ᱫᱚ ᱱᱚᱜᱼᱚ ᱱᱚᱝᱠᱟ ᱯᱨᱚᱥᱮᱥ ᱩᱫᱩᱜ ᱮᱫᱟᱭ ᱠᱤ ᱱᱚᱣᱟ ᱫᱚ ᱚᱞᱨᱮᱰᱤ ᱡᱟᱦᱟᱸᱭ ᱠᱚ ᱦᱟᱛᱟᱣ ᱪᱩᱠᱟᱹᱣ ᱠᱟᱫᱟ ᱡᱤᱢᱮᱞ ᱟᱭᱰᱤ᱾ ᱛᱚ ᱤᱧ ᱫᱚ ᱟᱞᱟᱜᱽ ᱛᱮ ᱯᱷᱤᱨ ᱛᱮᱧ ᱠᱨᱤᱭᱮᱴᱟ᱾ 91 ᱡᱟᱭᱜᱟ ᱫᱚ ᱱᱚᱰᱮ 19 ᱤᱧ ᱞᱟᱜᱟᱜᱼᱟ, ᱯᱟᱥᱮ 19 ᱫᱚ ᱯᱨᱚᱥᱮᱥ ᱮ ᱦᱟᱛᱟᱣᱟ᱾ ᱩᱥᱠᱮ ᱵᱟᱫ ᱯᱷᱤᱨ ᱱᱮᱠᱥᱴ ᱤᱧ ᱠᱞᱤᱠᱟ᱾ ᱱᱮᱠᱥᱴ ᱠᱞᱤᱠ ᱞᱮᱠᱷᱟᱡ ᱫᱚ ᱯᱨᱚᱥᱮᱥ ᱵᱩᱡᱷᱟᱹᱜ ᱠᱟᱱᱟ ᱠᱤ ᱱᱚᱣᱟ ᱫᱚ ᱮᱠᱥᱮᱯᱴ ᱟᱭ ᱜᱩᱜᱚᱞ᱾ ᱛᱚ ᱡᱤᱢᱮᱞ ᱮᱠᱟᱣᱩᱱᱴ ᱠᱨᱤᱭᱮᱴ ᱞᱟᱹᱜᱤᱫ ᱚᱱᱠᱟ ᱯᱨᱚᱥᱮᱥ ᱢᱮᱱᱟᱜᱼᱟ᱾ ᱛᱚ ᱱᱚᱰᱮ ᱫᱷᱤᱨᱮ ᱫᱷᱤᱨᱮ ᱯᱨᱚᱥᱮᱥ ᱨᱮ ᱢᱮᱱᱟᱜᱼᱟ᱾ ᱯᱨᱚᱥᱮᱥ ᱨᱮ ᱡᱟᱦᱟᱸ ᱞᱮᱠᱟ ᱱᱮᱴ ᱥᱯᱤᱰ ᱛᱟᱦᱮᱱᱟ ᱚᱱᱠᱟ ᱜᱮ ᱠᱟᱹᱢᱤᱭᱟ᱾ ᱤᱧᱟᱹᱜ ᱫᱚ ᱱᱮᱴ ᱥᱯᱤᱰ ᱛᱷᱚᱲᱟ ᱜᱮ ᱥᱞᱳ ᱜᱮᱭᱟ, ᱚᱱᱟ ᱠᱷᱟᱹᱛᱤᱨ ᱥᱞᱳ ᱠᱟᱹᱢᱤᱭᱮᱫᱟᱭ᱾ ᱱᱚᱜᱼᱚᱭ ᱩᱥᱠᱮ ᱵᱟᱫ ᱱᱚᱰᱮ strong password, create strong password, number, letter ᱟᱨ ᱛᱷᱚᱲᱟ ᱜᱟᱱ ᱥᱤᱢᱵᱚᱞ ᱮᱢᱟᱜ ᱟᱢ ᱢᱤᱠᱥ ᱠᱟᱛᱮ, ᱛᱟᱠᱤ ᱥᱴᱨᱚᱝ ᱯᱟᱥᱣᱟᱨᱰ ᱵᱮᱱᱟᱜᱼᱟ᱾ ᱯᱟᱥᱣᱟᱨᱰ ᱮᱱᱴᱟᱨ ᱠᱟᱛᱮ ᱱᱚᱰᱮᱧ ᱱᱮᱠᱥᱴ ᱠᱮᱫᱟ᱾ ᱩᱥᱠᱮ ᱵᱟᱫ ᱱᱚᱰᱮ ᱥᱠᱤᱯ ᱦᱚᱸᱢ ᱫᱟᱲᱮᱭᱟᱜᱼᱟ, ᱪᱟᱦᱮ ᱭᱮᱥ I am agri, ᱛᱟᱠᱤ ᱟᱢᱟᱜ ᱢᱳᱵᱟᱭᱤᱞ ᱱᱚᱢᱵᱚᱨ ᱠᱷᱚᱱ ᱵᱷᱮᱨᱤᱯᱷᱟᱭᱚᱜᱼᱟ᱾ ᱢᱳᱵᱟᱭᱤᱞ ᱨᱮ ᱢᱤᱫᱴᱮᱡ SMS ᱪᱟᱞᱟᱜᱼᱟ ᱜᱩᱜᱚᱞ ᱠᱷᱚᱱ᱾ ᱛᱚ ᱱᱚᱣᱟ ᱫᱚ ᱤᱧ ᱫᱚ ᱭᱮᱥ ᱨᱮᱧ ᱠᱞᱤᱠ ᱠᱟᱜᱼᱟ, ᱛᱟᱠᱤ ᱤᱧᱟᱹᱜ ᱡᱤᱢᱮᱞ ᱫᱚ ᱢᱳᱵᱟᱭᱤᱞ ᱱᱚᱢᱵᱚᱨ ᱠᱷᱚᱱ ᱵᱷᱮᱨᱤᱯᱷᱟᱭ ᱦᱩᱭ ᱦᱚᱪᱚ ᱠᱟᱜ ᱛᱤᱧᱟᱹ᱾ ᱚᱱᱟ ᱠᱷᱟᱹᱛᱤᱨ ᱤᱧ ᱫᱚ ᱱᱚᱰᱮ ᱭᱮᱥ I am agri ᱨᱮᱧ ᱠᱞᱤᱠᱟ᱾ ᱱᱚᱰᱮ ᱠᱩᱪ ᱤᱱᱯᱷᱚᱨᱢᱮᱥᱚᱱ ᱮᱢ ᱟᱠᱟᱱᱟ, ᱱᱚᱣᱟ ᱠᱚᱫᱚ ᱜᱩᱜᱚᱞ ᱟᱭᱟᱜ ᱠᱩᱪ ᱠᱚᱱᱰᱤᱥᱚᱱ ᱠᱟᱱᱟ, ᱚᱱᱟ ᱱᱳᱴᱤᱯᱷᱤᱠᱮᱥᱚᱱ ᱢᱮᱱᱟᱜᱼᱟ, ᱥᱮᱴᱤᱝ ᱢᱮᱱᱟᱜᱼᱟ, ᱠᱩᱪ ᱥᱮᱴᱤᱝ ᱵᱟᱨᱮᱛᱮ ᱱᱚᱰᱮ ᱤᱱᱯᱷᱚᱨᱢᱮᱥᱚᱱ ᱮᱢ ᱟᱠᱟᱫᱟ᱾ ᱩᱥᱠᱮ ᱵᱟᱫ ᱤᱧ ᱫᱚ ᱱᱚᱰᱮ ᱭᱮᱥ I am agri ᱨᱮᱧ ᱠᱞᱤᱠᱟ᱾ ᱩᱥᱠᱮ ᱵᱟᱫ ᱚᱴᱳᱢᱮᱴᱤᱠ ᱱᱮᱠᱥᱴ ᱵᱚᱱ ᱪᱟᱞᱟᱜᱼᱟ, ᱱᱮᱠᱥᱴ ᱯᱨᱚᱥᱮᱥ ᱨᱮ ᱱᱚᱜᱼᱚ ᱱᱚᱝᱠᱟ ᱡᱤᱢᱮᱞ ᱟᱭᱰᱤ ᱠᱨᱤᱭᱮᱴ ᱮᱱ ᱛᱟᱢᱟ᱾ ᱨᱤᱵᱷᱤᱭᱩ your account, ᱱᱚᱜᱼᱚ ᱱᱚᱝᱠᱟ ᱚᱱᱤᱞ ᱠᱩᱢᱟᱨ ᱴᱩᱰᱩ ᱨᱮᱭᱟᱜ anilkumartudu19@gmail.com ᱤᱧᱟᱹᱜ ᱠᱨᱤᱭᱮᱴ ᱵᱮᱱᱟᱣ ᱪᱩᱠᱟᱹᱣᱮᱱᱟ᱾ ᱩᱥᱠᱮ ᱵᱟᱫ ᱤᱧ ᱱᱚᱣᱟ ᱟᱯᱱᱟᱨ ᱯᱨᱚᱥᱮᱥ ᱡᱟᱦᱟᱸᱴᱟᱜ ᱠᱟᱱᱟ, ᱯᱨᱚᱥᱮᱥ ᱱᱮᱠᱥᱴ ᱨᱮᱧ ᱠᱞᱤᱠᱟ᱾ ᱱᱮᱠᱥᱴ ᱨᱮ ᱠᱞᱤᱠ ᱠᱟᱛᱮ ᱪᱮᱫ ᱦᱩᱭᱩᱜ ᱠᱟᱱᱟ ᱠᱤ ᱟᱢᱟᱜ ᱜᱩᱜᱚᱞ ᱥᱟᱝ ᱡᱚᱛᱱᱟ ᱦᱩᱭ ᱨᱤᱠᱚᱵᱷᱟᱨ ᱦᱩᱭᱩᱜ ᱠᱟᱱᱟ, ᱚᱱᱟ ᱨᱤᱠᱚᱵᱷᱟᱨ ᱠᱟᱛᱮ ᱟᱢᱟᱜ ᱜᱩᱜᱚᱞ ᱯᱩᱨᱟᱹ ᱮᱠᱴᱤᱵᱷ ᱩᱛᱟᱹᱨᱚᱜ ᱠᱟᱱ ᱛᱟᱢᱟ ᱜᱩᱜᱚᱞ ᱠᱨᱳᱢ ᱠᱷᱚᱡ᱾ ᱛᱚ ᱱᱚᱰᱮ I am agri ᱨᱮᱧ ᱠᱞᱤᱠᱟ, ᱛᱟᱠᱤ ᱯᱩᱨᱟᱹ ᱜᱩᱜᱚᱞ ᱥᱟᱞᱟᱜ ᱨᱤᱠᱚᱵᱷᱟᱨ ᱩᱛᱟᱹᱨᱚᱜ ᱠᱟᱱᱟ ᱠᱤ ᱡᱤᱢᱮᱞ ᱟᱭᱰᱤ ᱯᱩᱨᱟᱹ ᱜᱩᱜᱚᱞ ᱨᱮ ᱥᱟᱨᱴᱤᱯᱷᱟᱭᱤᱰ ᱩᱛᱟᱹᱨᱮᱱ ᱛᱟᱢᱟ᱾ ᱵᱟᱠᱷᱟᱡ ᱪᱮᱫ ᱦᱩᱭᱩᱜ ᱠᱟᱱᱟ ᱠᱤ ᱮᱠᱟᱣᱩᱱᱴ ᱵᱮᱱᱟᱣ ᱠᱟᱛᱮ ᱡᱩᱫᱤ ᱜᱩᱜᱚᱞ ᱥᱟᱞᱟᱜ ᱵᱟᱢ ᱵᱷᱮᱨᱤᱯᱷᱟᱭ ᱠᱟᱜᱼᱟ, ᱛᱚ ᱟᱢᱟᱜ ᱜᱩᱜᱚᱞ ᱮᱠᱟᱣᱩᱱᱴ ᱵᱷᱮᱨᱤᱯᱷᱟᱭ ᱵᱟᱭ ᱩᱫᱩᱜ ᱛᱟᱢᱟ᱾ ᱚᱱᱟᱛᱮ ᱵᱷᱮᱨᱤᱯᱷᱟᱭ ᱚᱱᱤᱵᱟᱨᱡᱽ ᱠᱟᱱᱟ᱾ ᱟᱨ ᱡᱩᱫᱤ ᱵᱟᱢ ᱵᱷᱮᱨᱤᱯᱷᱟᱭ ᱠᱟᱜᱼᱟ, ᱛᱚ ᱟᱢᱟᱜ ᱜᱩᱜᱚᱞ ᱮᱠᱟᱣᱩᱱᱴ ᱟᱱᱮᱠᱥᱮᱯᱴᱮᱰ ᱩᱫᱩᱜ ᱛᱟᱢᱟᱭ᱾ ᱟᱨ ᱱᱚᱣᱟ ᱫᱚ ᱠᱩᱪ ᱠᱚᱱᱰᱤᱥᱚᱱ ᱠᱟᱱᱟ, ᱱᱚᱣᱟ ᱥᱮ ᱠᱳᱭ ᱯᱨᱚᱵᱞᱮᱢ ᱠᱟᱱᱟ᱾ ᱡᱟᱦᱟᱸᱭ ᱜᱩᱜᱚᱞ ᱨᱮ ᱠᱩᱪ ᱠᱚᱱᱰᱤᱥᱚᱱ ᱢᱮᱱᱟᱜᱼᱟ, ᱚᱱᱟ ᱨᱮ ᱴᱟᱨᱢ ᱠᱚᱱᱰᱤᱥᱚᱱ ᱱᱚᱣᱟ ᱟᱯᱱᱟᱨ ᱮᱢ ᱠᱟᱫᱟᱭ, ᱪᱮᱫ ᱪᱮᱫ ᱥᱮᱴᱤᱝ ᱢᱮᱱᱟᱜᱼᱟ, ᱪᱮᱫ ᱪᱮᱫ ᱵᱟᱹᱱᱩᱜᱼᱟ, ᱥᱟᱱᱟᱢ ᱱᱚᱰᱮ ᱰᱤᱴᱮᱞ ᱮᱢ ᱠᱟᱫᱟᱭ᱾ ᱟᱨ ᱱᱚᱰᱮ ᱪᱮᱧᱡᱮᱥ ᱦᱚᱸᱢ ᱫᱟᱲᱮᱭᱟᱜᱼᱟ, ᱞᱮᱠᱤᱱ ᱤᱧᱟᱹᱜ ᱢᱩᱛᱟᱵᱤᱠ ᱛᱮᱫᱚ ᱟᱞᱚᱢ ᱪᱮᱧᱡᱟ᱾ ᱟᱨ ᱱᱚᱰᱮ ᱞᱟᱥᱴ ᱨᱮ I am agri ᱨᱮ ᱠᱞᱤᱠ ᱠᱟᱜ ᱢᱮ᱾ ᱟᱢ I am agri ᱨᱮ ᱠᱞᱤᱠ ᱠᱟᱛᱮ ᱜᱮ ᱟᱢᱟᱜ ᱜᱩᱜᱚᱞ ᱮᱠᱟᱣᱩᱱᱴ ᱚᱞᱨᱮᱰᱤ ᱵᱮᱱᱟᱣ ᱮᱱ ᱛᱟᱢᱟ ᱡᱤᱢᱮᱞ᱾ ᱛᱚ ᱜᱟᱭᱡᱽ, ᱱᱚᱜᱼᱚ ᱱᱚᱝᱠᱟ ᱤᱧᱟᱹᱜ ᱡᱤᱢᱮᱞ ᱟᱭᱰᱤ ᱵᱮᱱᱟᱣ ᱮᱱ ᱛᱤᱧᱟᱹ᱾ ᱟᱨ ᱱᱚᱜᱼᱚ ᱱᱚᱝᱠᱟ ᱯᱨᱚᱥᱮᱥ ᱢᱮᱱᱟᱜᱼᱟ᱾ ᱟᱨ ᱱᱚᱰᱮ ᱫᱚ ᱠᱩᱪ ᱟᱯᱞᱳᱰ ᱠᱟᱛᱮᱧ ᱩᱫᱩᱜ ᱟᱯᱮᱭᱟ ᱠᱤ ᱯᱷᱳᱴᱳ ᱟᱯᱞᱳᱰ ᱠᱟᱛᱮ, ᱱᱚᱜᱼᱚᱭ ᱞᱟᱝ ᱯᱷᱳᱴᱳ ᱟᱯᱞᱳᱰ ᱠᱟᱛᱮ ᱥᱮᱭᱟᱨ ᱵᱚᱴᱚᱱ ᱨᱮ ᱠᱞᱤᱠ ᱠᱤᱫᱟᱹᱧ᱾ ᱥᱮᱭᱟᱨ ᱨᱮ ᱠᱞᱤᱠ ᱠᱟᱛᱮ ᱡᱤᱢᱮᱞ ᱨᱮᱧ ᱪᱟᱞᱟᱜᱼᱟ᱾ ᱡᱤᱢᱮᱞ ᱨᱮ ᱚᱠᱟᱴᱟᱜ ᱡᱤᱢᱮᱞ ᱨᱮᱧ ᱰᱟᱞᱟᱣᱟ, ᱚᱱᱟ ᱨᱮᱭᱟᱜ ᱯᱩᱨᱟᱹ ᱮᱰᱨᱮᱥ ᱱᱚᱰᱮᱧ ᱮᱢᱟ᱾ ᱠᱩᱪ ᱥᱟᱨᱪ ᱮᱫᱟᱭ, ᱛᱚ ᱴᱩ ᱨᱮ ᱪᱮᱫ ᱨᱮᱢ ᱵᱷᱮᱡᱟᱣᱟ, ᱚᱱᱟ ᱨᱮᱭᱟᱜ ᱯᱩᱨᱟᱹ ᱤᱱᱯᱷᱚᱨᱢᱮᱥᱚᱱ᱾ ᱛᱚ ᱤᱧ ᱫᱚ ᱡᱤᱢᱮᱞ ᱨᱮᱧ ᱵᱷᱮᱡᱟᱣᱟ᱾ ᱡᱤᱢᱮᱞ ᱨᱮ ᱪᱮᱫ ᱠᱟᱱᱟ? ᱯᱷᱳᱴᱳ ᱠᱟᱱᱟ᱾ ᱛᱚ ᱯᱷᱳᱴᱳ ᱯᱩᱨᱟᱹ ᱰᱤᱴᱮᱞ ᱤᱧ ᱮᱢᱟ᱾ ᱯᱷᱳᱴᱳ ᱰᱤᱴᱮᱞ ᱤᱧ ᱮᱢᱟᱫᱟ᱾ ᱩᱥᱠᱮ ᱵᱟᱫ ᱪᱮᱛᱟᱱ ᱨᱮ ᱛᱤᱨ ᱞᱮᱠᱟ ᱱᱤᱥᱟᱱ ᱢᱮᱱᱟᱜᱼᱟ, ᱚᱱᱟ ᱨᱮᱧ ᱠᱞᱤᱠᱟ᱾ ᱚᱱᱟ ᱠᱞᱤᱠ ᱞᱮᱠᱷᱟᱡ ᱜᱮ ᱥᱮᱱᱰ ᱚᱴᱳᱢᱮᱴᱤᱠ ᱦᱩᱭ ᱪᱩᱠᱟᱹᱣᱮᱱᱟ᱾ ᱛᱚ ᱜᱟᱭᱡᱽ, ᱱᱚᱜᱼᱚᱭ ᱞᱟᱝ, ᱟᱨ ᱱᱤᱛᱚᱜ ᱫᱚ ᱟᱨ ᱢᱤᱫᱴᱮᱡ ᱰᱨᱟᱭᱤᱵᱷ ᱨᱮᱦᱚᱸᱧ ᱩᱫᱩᱜ ᱟᱯᱮ ᱠᱤ ᱱᱚᱣᱟ ᱴᱷᱮᱡ ᱰᱨᱟᱭᱤᱵᱷ ᱯᱷᱳᱴᱳ ᱠᱟᱱᱟ, ᱛᱚ ᱥᱮᱭᱟᱨ ᱵᱚᱴᱚᱱ ᱨᱮ ᱠᱞᱤᱠ ᱢᱮ᱾ ᱥᱮᱭᱟᱨ ᱨᱮ ᱠᱞᱤᱠ ᱞᱮᱠᱷᱟᱡ ᱜᱮ ᱠᱩᱪ ᱤᱱᱴᱟᱨᱯᱷᱮᱥ ᱱᱚᱝᱠᱟ ᱞᱟᱲᱟᱜᱼᱟ᱾ ᱛᱚ ᱚᱱᱟ ᱡᱮᱭᱥᱮ ᱡᱤᱢᱮᱞ ᱨᱮ ᱰᱨᱟᱭᱤᱵᱷ ᱛᱟᱦᱮᱱ ᱠᱟᱱᱟ, ᱰᱨᱟᱭᱤᱵᱷ ᱨᱮᱦᱚᱸ ᱟᱢ ᱥᱮᱵᱷ ᱫᱟᱲᱮᱭᱟᱜ ᱟᱢ᱾ ᱛᱚ ᱥᱮᱵᱷ ᱴᱩ ᱰᱨᱟᱭᱤᱵᱷ ᱨᱮᱧ ᱠᱞᱤᱠ ᱠᱮᱫᱟ᱾ ᱥᱮᱵᱷ ᱴᱩ ᱰᱨᱟᱭᱤᱵᱷ ᱨᱮ ᱠᱞᱤᱠ ᱠᱟᱛᱮ ᱜᱮ ᱱᱚᱜᱼᱚᱭ ᱞᱟᱝ ᱥᱮᱵᱷ ᱴᱩ ᱰᱨᱟᱭᱤᱵᱷ ᱨᱮ ᱦᱮᱡ ᱮᱱᱟ᱾ ᱛᱚ ᱱᱚᱜᱼᱚ ᱱᱚᱝᱠᱟ anilkumar2021@gmail.com, ᱪᱟᱦᱮ ᱤᱧᱟᱹᱜ ᱵᱚᱦᱩᱛ ᱡᱤᱢᱮᱞ ᱢᱮᱱᱟᱜᱼᱟ, ᱛᱚ ᱟᱯᱱᱟᱨ ᱡᱟᱦᱟᱸᱴᱟᱜ ᱨᱤᱧ ᱫᱚᱦᱚᱭᱟ ᱚᱱᱟ ᱨᱤᱧ ᱠᱞᱤᱠ ᱮᱫᱟ᱾ ᱛᱚ ᱢᱟᱭ ᱰᱨᱟᱭᱤᱵᱷ ᱨᱮᱧ ᱠᱞᱤᱠ ᱠᱟᱛᱮᱧ ᱥᱮᱵᱷ ᱠᱟᱫᱟ᱾ ᱥᱮᱵᱷ ᱞᱮᱠᱷᱟᱡ ᱜᱮ ᱚᱴᱳᱢᱮᱴᱤᱠ ᱚᱸᱰᱮ ᱥᱮᱵᱷ ᱩᱛᱟᱹᱨ ᱮᱱᱟ᱾ ᱚᱸᱰᱮ ᱠᱷᱚᱱ ᱪᱮᱫ ᱞᱮᱠᱟ ᱰᱟᱣᱩᱱᱞᱳᱰᱚᱜᱼᱟ, ᱚᱱᱟ ᱰᱟᱣᱩᱱᱞᱳᱰ ᱦᱚᱸ ᱯᱨᱚᱥᱮᱥ ᱤᱧ ᱩᱫᱩᱜ ᱟᱯᱮ ᱠᱟᱱᱟ᱾ ᱥᱚᱵᱥᱮ ᱯᱮᱦᱞᱮ ᱟᱯᱮ ᱚᱱᱟ ᱯᱷᱟᱭᱤᱞ ᱨᱮᱯᱮ ᱪᱟᱞᱟᱜᱼᱟ᱾ ᱯᱷᱟᱭᱤᱞ ᱨᱮ ᱪᱟᱞᱟᱣ ᱠᱟᱛᱮ ᱪᱮᱫ ᱚᱠᱟᱴᱟᱜ ᱯᱷᱳᱴᱳ ᱠᱟᱱᱟ, ᱡᱮᱭᱥᱮ ᱠᱤ ᱡᱤᱢᱮᱞ ᱨᱤᱧ ᱫᱚᱦᱚ ᱠᱟᱫᱟ, ᱛᱚ ᱡᱤᱢᱮᱞ ᱨᱤᱧ ᱪᱟᱞᱟᱜ ᱠᱟᱱᱟ᱾ ᱡᱤᱢᱮᱞ ᱪᱟᱦᱮ ᱰᱨᱟᱭᱤᱵᱷ, ᱡᱟᱦᱟᱸᱴᱟᱜ ᱨᱮᱜᱮᱢ ᱪᱟᱞᱟᱣ ᱫᱟᱲᱮᱭᱟᱜᱼᱟ᱾ ᱠᱩᱪ ᱯᱨᱚᱥᱮᱥ ᱞᱟᱜᱟᱜ ᱠᱟᱱᱟ᱾ ᱢᱤᱫᱴᱮᱡ ᱯᱷᱳᱴᱳ ᱢᱮᱱᱟᱜ ᱛᱤᱧᱟᱹ, ᱯᱷᱳᱴᱳ ᱨᱮ ᱠᱞᱤᱠ ᱠᱟᱛᱮ ᱚᱱᱟ ᱠᱞᱤᱠ ᱠᱤᱫᱟᱹᱧ, ᱛᱚ ᱯᱷᱳᱴᱳ ᱞᱟᱲᱟᱜ ᱠᱟᱱᱟ᱾ ᱯᱷᱳᱴᱳ ᱱᱚᱜᱼᱚᱭ ᱞᱟᱲᱟᱭᱮᱱᱟ᱾ ᱛᱚ ᱛᱷᱨᱤ ᱰᱚᱴ ᱢᱮᱱᱟᱜᱼᱟ ᱠᱚᱱᱟᱴ ᱨᱮ, ᱛᱷᱨᱤ ᱰᱚᱴ ᱤᱧ ᱠᱞᱤᱠᱟ᱾ ᱛᱷᱨᱤ ᱰᱚᱴ ᱠᱞᱤᱠ ᱠᱟᱛᱮ ᱱᱚᱣᱟ ᱚᱯᱥᱚᱱ, ᱵᱚᱦᱩᱛ ᱥᱟᱨᱟ ᱚᱯᱥᱚᱱ ᱢᱮᱱᱟᱜᱼᱟ, ᱢᱩᱵᱷ ᱦᱚᱸᱢ ᱫᱟᱲᱮᱭᱟᱜᱼᱟ, ᱠᱚᱯᱤ ᱦᱚᱸᱢ ᱫᱟᱲᱮᱭᱟᱜᱼᱟ᱾ ᱞᱮᱠᱤᱱ ᱱᱚᱰᱮ ᱠᱷᱚᱡ ᱤᱧ ᱥᱟᱡᱮᱥᱴ ᱢᱮᱭᱟ ᱠᱤ ᱰᱟᱣᱩᱱᱞᱳᱰ ᱨᱮᱭᱟᱜ ᱠᱟᱱ ᱛᱟᱢᱟ, ᱛᱚ ᱰᱟᱣᱩᱱᱞᱳᱰ ᱨᱮ ᱠᱞᱤᱠ ᱞᱮᱠᱷᱟᱡ ᱜᱮ ᱟᱢ ᱚᱴᱳᱢᱮᱴᱤᱠ ᱰᱟᱣᱩᱱᱞᱳᱰᱚᱜᱼᱟ᱾ ᱛᱚ ᱯᱷᱳᱴᱳᱧ ᱥᱤᱞᱮᱠᱴ ᱮᱫᱟ᱾ ᱯᱷᱳᱴᱳ ᱥᱤᱞᱮᱠᱴ ᱠᱟᱛᱮ ᱰᱟᱣᱩᱱᱞᱳᱰ ᱨᱤᱧ ᱪᱟᱞᱟᱜᱼᱟ ᱟᱨ ᱰᱟᱣᱩᱱᱞᱳᱰ ᱨᱤᱧ ᱠᱞᱤᱠᱟ᱾ ᱢᱤᱫ ᱰᱤᱥᱢᱤᱥ ᱮᱱ ᱛᱤᱧᱟᱹ, ᱛᱚ ᱜᱷᱩᱨᱟᱭ ᱛᱤᱧ ᱠᱚᱨᱟᱣ ᱮᱫᱟ᱾ ᱛᱚ ᱛᱷᱨᱤ ᱰᱚᱴ ᱨᱤᱧ ᱠᱞᱤᱠᱟ ᱟᱨ ᱰᱟᱣᱩᱱᱞᱳᱰ ᱨᱤᱧ ᱪᱟᱞᱟᱜᱼᱟ᱾ ᱟᱨ ᱰᱟᱣᱩᱱᱞᱳᱰ ᱨᱮᱭᱟᱜ ᱚᱯᱥᱚᱱ ᱧᱮᱞᱚᱜ ᱠᱟᱱᱟ᱾ ᱰᱟᱣᱩᱱᱞᱳᱰ ᱨᱤᱧ ᱠᱞᱤᱠ ᱠᱮᱫ ᱠᱷᱟᱡ ᱜᱮ ᱚᱸᱰᱮ ᱠᱷᱚᱡ ᱚᱴᱳᱢᱮᱴᱤᱠ ᱰᱟᱣᱩᱱᱞᱳᱰ ᱨᱮᱭᱟᱜ ᱯᱨᱚᱥᱮᱥ ᱩᱫᱩᱜ ᱮᱫᱟᱭ᱾ ᱱᱚᱜᱼᱚᱭ ᱞᱟᱝ ᱰᱟᱣᱩᱱᱞᱳᱰ ᱦᱩᱭᱩᱜ ᱠᱟᱱ ᱛᱤᱧᱟᱹ᱾ ᱰᱟᱣᱩᱱ ᱨᱮᱭᱟᱜ ᱱᱮᱴ ᱥᱯᱤᱰ ᱛᱮ ᱞᱟᱹᱭᱟᱭ ᱠᱤ ᱛᱤᱱᱟᱹᱜ ᱥᱯᱤᱰ ᱨᱮ ᱰᱟᱣᱩᱱᱞᱳᱰᱚᱜᱼᱟ᱾ ᱛᱚ ᱱᱚᱣᱟ ᱜᱮᱞᱟᱨᱤ ᱨᱮ ᱪᱟᱞᱟᱜ ᱢᱮ, ᱰᱟᱣᱩᱱᱞᱳᱰ ᱦᱤᱥᱴᱨᱤ ᱨᱮ, ᱚᱸᱰᱮ ᱯᱷᱳᱴᱳ ᱯᱩᱨᱟᱹ ᱰᱤᱴᱮᱞ ᱞᱟᱹᱭ ᱛᱟᱢᱟ ᱠᱤ ᱚᱠᱟᱨᱮ ᱰᱟᱣᱩᱱᱞᱳᱰ ᱮᱱ ᱛᱟᱢᱟ᱾ ᱛᱚ ᱜᱟᱛᱮ ᱠᱚ, ᱟᱥᱟᱭᱮᱫᱟᱹᱧ ᱠᱤ ᱟᱯᱮ ᱠᱚ ᱱᱚᱜᱼᱚ ᱱᱚᱝᱠᱟ ᱰᱚᱠᱩᱢᱮᱱᱴ ᱯᱮ ᱟᱯᱞᱳᱰ ᱠᱟᱛᱮ ᱯᱮ ᱫᱚᱦᱚ ᱫᱟᱲᱮᱭᱟᱜᱼᱟ, ᱯᱷᱳᱴᱳ ᱠᱚ ᱟᱯᱞᱳᱰ ᱠᱟᱛᱮ ᱯᱮ ᱫᱟᱲᱮᱭᱟᱜᱼᱟ, ᱪᱟᱦᱮ ᱠᱳᱭ ᱵᱷᱤ ᱪᱤᱡᱽ ᱟᱯᱮ ᱥᱤᱠᱨᱮᱴ ᱪᱤᱡᱽ ᱱᱚᱰᱮ ᱟᱯᱞᱳᱰ ᱠᱟᱛᱮ ᱯᱮ ᱫᱚᱦᱚ ᱫᱟᱲᱮᱭᱟᱜᱼᱟ᱾ ᱫᱷᱮᱭᱟᱱ ᱨᱚᱦᱚᱭ ᱛᱟᱦᱮᱱᱟ ᱠᱤ ᱟᱯᱮ ᱱᱚᱣᱟ ᱯᱟᱥᱣᱟᱨᱰ ᱚᱠᱚᱭ ᱦᱚᱸ ᱟᱞᱚᱯᱮ ᱞᱟᱹᱭ ᱟᱠᱚᱣᱟ᱾ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱡᱟᱦᱟᱱᱟᱜ ᱥᱟᱡᱮᱥᱚᱱ ᱛᱟᱦᱮᱱ ᱠᱷᱟᱱ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ᱾